ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱡᱚᱛᱚ ᱠᱚᱜᱮ ᱯᱟᱞᱮ ᱱᱟᱯᱟᱭ ᱨᱮᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱚᱲᱟᱜ ᱠᱚᱨᱮ ᱜᱮ ᱢᱮᱱᱟᱜ ᱵᱚᱱᱟ᱾ ᱛᱚ ᱱᱚᱣᱟ ᱠᱚ ᱯᱚᱛᱟᱣ ᱵᱟᱲᱟ ᱠᱮᱜᱼᱟᱭ ᱵᱟᱹᱦᱩ ᱜᱮ, ᱱᱚᱣᱟ ᱠᱚ ᱯᱚᱛᱟᱣ ᱵᱟᱲᱟ ᱦᱩᱭ ᱠᱟᱜᱼᱟ᱾ ᱟᱨ ᱱᱚᱛᱮ ᱨᱮ ᱪᱮᱫ ᱮ ᱪᱤᱠᱟᱹᱭᱟ ᱧᱮᱞ ᱧᱚᱜᱮᱭᱟ ᱵᱚᱱ᱾ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱯᱩᱨᱟᱹ ᱪᱷᱩᱴᱟᱹᱣ ᱠᱟᱱᱟᱢ᱾ ᱟᱪᱪᱷᱟ, ᱟᱨ ᱪᱮᱫ ᱵᱟᱠᱷᱨᱟ ᱵᱚᱱ ᱯᱚᱛᱟᱣᱮᱫᱼᱟ ᱱᱟᱦᱟᱜ? ᱵᱚᱸᱜᱟ ᱞᱟᱹᱜᱤᱫ ᱱᱟᱦᱟᱜ ᱞᱮ, ᱟᱫᱚ ᱚᱱᱟ ᱵᱟᱠᱷᱨᱟ ᱜᱮ ᱚᱲᱟᱜ ᱠᱚ ᱠᱟᱹᱡ ᱥᱟᱯᱷᱟ ᱥᱩᱛᱨᱟᱹ ᱦᱩᱭᱩᱜ ᱠᱟᱱᱟ᱾ ᱟᱨ ᱫᱮᱞᱟ ᱵᱚᱱ ᱛᱚᱵᱮ ᱟᱵᱚ ᱦᱚᱸ ᱥᱟᱦᱟᱱ ᱵᱚᱱ ᱯᱟᱲᱟᱜ ᱧᱚᱜᱟ ᱠᱚᱢ ᱥᱚᱢ ᱫᱷᱟᱨᱟ᱾ ᱦᱮᱞᱳ, ᱥᱟᱱᱟᱢ ᱠᱚᱜᱮ ᱡᱚᱦᱟᱨ᱾ ᱱᱚᱜᱼᱚᱭ ᱢᱮᱱᱮᱫᱼᱟ᱾ ᱪᱮᱫ? ᱢᱮᱱ ᱧᱚᱜ ᱢᱟ᱾ ᱧᱩᱛᱩᱢ ᱛᱟᱢ ᱞᱟᱹᱭ ᱧᱚᱜ ᱢᱮ᱾ ᱠᱨᱤᱥᱱᱟ ᱥᱚᱨᱮᱱ᱾ ᱠᱨᱤᱥᱱᱟ ᱥᱚᱨᱮᱱ? ᱦᱳᱭ᱾ ᱟᱨ ᱛᱤᱱᱟᱹᱜ ᱨᱮᱢ ᱚᱞᱚᱜ ᱠᱟᱱᱟ? 1᱾ 1 ᱠᱞᱟᱥ ᱨᱮ? ᱦᱳᱭ᱾ Welcome to my YouTube channel. Welcome to Welcome to my YouTube channel. My channel. Welcome to my YouTube channel. ᱵᱟᱹᱧ ᱢᱮᱱ ᱫᱟᱲᱮᱭᱟᱜᱼᱟ᱾ ᱢᱮᱱ ᱢᱮ ᱞᱚᱜᱚᱱ, ᱱᱚᱰᱮ ᱠᱚ ᱥᱚᱠᱛᱚ ᱠᱚ ᱠᱩᱥᱤᱭᱟᱢ ᱠᱟᱱᱟ ᱟᱢ᱾ ᱚᱠᱚᱭ? ᱱᱚᱰᱮ ᱦᱚᱲ ᱠᱚ᱾ Welcome to my. Welcome time. ᱥᱚᱠᱛᱚ ᱢᱮᱱ ᱢᱮ᱾ Welcome time. YouTube channel. YouTube channel. Welcome to my. Welcome to my. ᱥᱚᱠᱛᱚ ᱢᱮᱱ ᱢᱮ᱾ Welcome to my. Welcome to my. Welcome to my. YouTube channel. YouTube channel. ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱮᱦᱚᱵᱮᱜᱼᱟ᱾ ᱦᱳᱭ᱾ ᱢᱮᱱ ᱢᱮ᱾ ᱛᱮᱦᱮᱧᱟᱜ ᱵᱞᱚᱜ ᱫᱚ ᱱᱚᱰᱮ ᱜᱮᱵᱚᱱ ᱮᱦᱚᱵᱮᱜᱼᱟ᱾ ᱟᱨ ᱪᱮᱫ ᱵᱚᱱ ᱪᱤᱠᱟᱹᱭᱟ ᱱᱤᱛᱚᱜ? ᱫᱟᱨᱮ ᱠᱚᱵᱚᱱ ᱜᱮᱫᱟ᱾ ᱫᱟᱨᱮ ᱠᱚᱵᱚᱱ ᱜᱮᱫᱟ? ᱦᱳᱭ᱾ ᱪᱮᱫ ᱛᱮ? ᱢᱮᱥᱤᱱ ᱛᱮ᱾ ᱢᱮᱥᱤᱱ ᱛᱮ ᱫᱟᱨᱮ ᱠᱚᱵᱚᱱ ᱜᱮᱫᱟ? ᱦᱳᱭ᱾ ᱟᱨ ᱵᱚᱱ ᱯᱟᱲᱟᱜᱟ? ᱦᱳᱭ᱾ ᱟᱪᱪᱷᱟ, ᱯᱟᱲᱟᱜᱟᱵᱚᱱ᱾ I cannot speak English, ᱥᱚᱠᱛᱚ ᱥᱚᱠᱛᱚ᱾ I cannot speak English. How old are you? How old are you? ᱚᱱᱟ ᱫᱚ ᱦᱩᱭᱩᱜ ᱠᱟᱱᱟ ᱟᱢᱟᱜ ᱵᱚᱭᱚᱥ ᱛᱤᱱᱟᱹᱜ? ᱟᱢᱟᱜ ᱵᱚᱭᱚᱥ? 7᱾ 7 ᱵᱚᱪᱷᱚᱨ ᱪᱮᱢ ᱦᱩᱭᱩᱜ ᱠᱟᱱᱟ᱾ ᱫᱮᱞᱟ ᱵᱚᱱ ᱛᱚᱵᱮ ᱠᱟᱹᱢᱤ ᱵᱚᱱ ᱮᱦᱚᱵ ᱞᱮᱜᱮ᱾ ᱫᱮᱞᱟ ᱵᱚᱱ ᱛᱚᱵᱮ ᱠᱟᱹᱢᱤ ᱵᱚᱱ ᱮᱦᱚᱵ ᱞᱮᱜᱮ᱾ ᱵᱟᱡᱟᱜ ᱟᱢ᱾ ᱛᱚ ᱯᱟᱲᱟᱜ ᱫᱚ ᱱᱟᱦᱟᱜ ᱵᱚᱱ ᱯᱟᱲᱟᱜ ᱟᱠᱟᱫ ᱠᱤᱪᱷᱩ ᱠᱚᱢ ᱥᱚᱢ ᱫᱷᱟᱨᱟ, ᱟᱨ ᱱᱤᱛᱚᱜ ᱫᱚ ᱡᱷᱚᱨᱟᱰᱤ ᱥᱮᱫ ᱪᱟᱞᱟᱣ ᱧᱚᱜ ᱦᱩᱭᱩᱜ ᱠᱟᱱᱟ ᱠᱟᱹᱢᱤ ᱨᱮ᱾ ᱟᱢ ᱫᱚ ᱠᱟᱹᱢᱤ ᱦᱩᱭ ᱠᱮᱜᱼᱟ ᱪᱮ ᱵᱟᱝ? ᱟᱹᱣᱨᱤᱭᱟ? ᱟᱨ ᱟᱡ ᱫᱚ ᱟᱹᱣᱨᱤ ᱠᱟᱹᱢᱤ ᱦᱩᱭᱩᱜᱼᱟ᱾ ᱟᱯᱮ ᱡᱷᱚᱨᱟᱰᱤ ᱥᱮᱫ ᱱᱟᱦᱟᱜ ᱞᱤᱧ ᱪᱟᱞᱟᱣ ᱦᱮᱡ ᱧᱚᱜᱚᱜ ᱠᱟᱱᱟ ᱟᱭᱳ ᱥᱟᱞᱟᱜ᱾ ᱛᱚ ᱡᱷᱚᱨᱟᱰᱤ ᱥᱮᱫ ᱫᱚ ᱱᱟᱦᱟᱜ ᱵᱚᱱ ᱥᱮᱴᱮᱨ ᱠᱟᱱᱟ᱾ ᱱᱤᱛᱚᱜ ᱫᱚ ᱫᱚᱠᱟᱱ ᱨᱮᱵᱚ ᱠᱤᱨᱤᱧ ᱵᱟᱲᱟ ᱧᱚᱜᱮᱜᱼᱟ᱾ ᱟᱨ ᱪᱮᱫ ᱵᱚ ᱠᱤᱨᱤᱧᱮᱜᱼᱟ ᱚᱱᱟᱜᱤᱧ ᱫᱮᱠᱷᱟᱣ ᱧᱚᱜ ᱟᱵᱚᱱᱟ᱾ ᱵᱚᱫᱚᱞ ᱪᱮ ᱵᱚᱫᱚᱞ ᱫᱚ ᱵᱟᱝ? ᱵᱚᱫᱚᱞ᱾ ᱛᱚ ᱱᱚᱜᱼᱚ ᱱᱚᱝᱠᱟ ᱡᱷᱚᱨᱟᱰᱤ ᱵᱟᱡᱟᱨ᱾ ᱟᱨ ᱮᱱᱟᱝ ᱵᱚ ᱯᱟᱲᱟᱜ ᱦᱚᱴᱚ ᱞᱮᱫ ᱛᱟᱦᱮᱸᱫ ᱚᱱᱮ ᱛᱟᱨᱟ, ᱟᱨ ᱱᱩᱠᱩ ᱠᱚ ᱪᱷᱩᱴᱟᱹᱣ ᱠᱟᱱᱟ ᱟᱨᱦᱚᱸ ᱜᱤᱫᱽᱨᱟᱹ ᱠᱚ᱾ ᱟᱠᱚ ᱛᱮᱜᱮ ᱠᱚ ᱨᱟᱹᱥᱠᱟᱹᱜ ᱠᱟᱱᱟ᱾ ᱟᱫᱚ ᱢᱟ ᱯᱟᱲᱟᱜ ᱠᱚ ᱛᱚᱵᱮ᱾ ᱚ ᱦᱚᱸ, ᱚᱱᱠᱟᱢ ᱯᱟᱲᱟᱜᱮ? ᱜᱟᱱᱮᱫ ᱜᱮᱭᱟᱢ? ᱚᱱᱮ ᱯᱚᱥᱟᱜ ᱤᱫᱤ ᱠᱟᱜ ᱢᱮ᱾ ᱦᱳᱭ ᱢᱟ᱾ ᱯᱩᱨᱟᱹᱢ ᱠᱷᱟᱹᱲᱭᱟᱹ ᱩᱛᱟᱹᱨ ᱠᱮᱜᱼᱟ, ᱦᱮᱸ? ᱪᱮᱫ ᱮᱢ ᱪᱤᱠᱟᱹᱭᱟ? ᱦᱟᱱᱮ ᱞᱟᱹᱰᱩ ᱠᱚ ᱟᱹᱜᱩ ᱠᱟᱜ ᱢᱮ᱾ ᱡᱷᱚᱨᱟᱰᱤ ᱠᱷᱚᱱ ᱞᱟᱹᱰᱩ ᱠᱚ ᱟᱹᱜᱩ ᱠᱟᱜ ᱢᱮ᱾ ᱦᱟᱱᱮ ᱧᱮᱞ ᱢᱮ᱾ ᱥᱤᱛᱩᱝ ᱠᱟᱱᱟ ᱛᱟᱦᱮᱸᱫ, ᱚᱱᱟ ᱠᱷᱟᱹᱛᱤᱨ ᱵᱟᱹᱞᱤᱧ ᱤᱫᱤ ᱞᱮᱫᱮᱭᱟ, ᱞᱟᱹᱰᱩ ᱜᱮᱞᱤᱧ ᱟᱹᱜᱩ ᱟᱠᱟᱫᱮᱭᱟ᱾ ᱱᱟ ᱧᱮᱞ ᱢᱮ᱾ ᱪᱮᱫ ᱠᱟᱱᱟ? ᱱᱮ, ᱪᱮᱫ ᱞᱮᱠᱟ ᱵᱩᱡᱷᱟᱹᱜ ᱠᱟᱱᱟ? ᱥᱤᱵᱤᱞ ᱜᱮ ᱪᱮ ᱵᱟᱭ ᱥᱤᱵᱤᱞ ᱠᱟᱱᱟ? ᱥᱤᱵᱤᱞ ᱠᱟᱱᱟ? ᱦᱳᱭ᱾ ᱟᱨ ᱩᱢ ᱮᱱᱟᱢ ᱪᱮ ᱵᱟᱝᱟ? ᱟᱹᱣᱨᱤᱢ ᱩᱢᱩᱜᱼᱟ? ᱦᱳᱭ᱾ ᱫᱮᱞᱟ ᱛᱚᱵᱮ ᱩᱢᱩᱜ ᱟᱞᱟᱝ, ᱦᱮᱸ? ᱟᱨ ᱚᱱᱮ ᱚᱱᱠᱟ ᱡᱷᱚᱨᱟᱰᱤ ᱠᱷᱚᱱ ᱫᱚ ᱱᱟᱦᱟᱜ ᱵᱚ ᱨᱩᱣᱟᱹᱲ ᱦᱮᱡ ᱟᱠᱟᱱᱟ᱾ ᱟᱨ ᱩᱢ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ, ᱟᱨ ᱤᱱᱟᱹ ᱯᱚᱨᱮ ᱱᱟᱦᱟᱜ ᱟᱨᱦᱚᱸ ᱵᱞᱚᱜ ᱵᱚᱱ ᱮᱦᱚᱵᱟ᱾ ᱫᱮᱞᱟ, ᱩᱢ ᱠᱚᱫᱚ ᱵᱚᱱ ᱨᱮᱰᱤᱭᱮᱱᱟ ᱟᱨ ᱫᱟᱠᱟ ᱡᱚᱢ ᱞᱤᱧ ᱫᱩᱲᱩᱵ ᱩᱛᱟᱹᱨ ᱟᱠᱟᱱᱟ᱾ ᱛᱮᱦᱮᱧᱟᱜ ᱩᱛᱩ ᱫᱚ ᱱᱟᱦᱟᱜ ᱪᱮᱫ ᱠᱟᱱᱟ, ᱤᱧ ᱦᱚᱸ ᱵᱟᱹᱧ ᱧᱮᱞ ᱜᱚᱫ ᱟᱠᱟᱫᱼᱟ᱾ ᱟᱫᱚ ᱧᱮᱞᱟᱵᱚᱱ ᱪᱮᱫ ᱩᱛᱩ ᱠᱚ ᱩᱛᱩ ᱟᱠᱟᱫ ᱠᱚ ᱛᱮᱦᱮᱧ ᱫᱚ᱾ ᱟᱲᱟᱜ ᱩᱛᱩ, ᱦᱚᱸ᱾ ᱠᱟᱨᱮᱞᱟ, ᱦᱚᱸ᱾ ᱟᱨ ᱟᱹᱞᱩ ᱵᱷᱟᱡᱟ, ᱟᱨ ᱱᱚᱣᱟ ᱫᱚ ᱩᱞ ᱪᱟᱴᱱᱤ᱾ ᱩᱞ ᱪᱟᱴᱱᱤ᱾ ᱟᱪᱪᱷᱟ, ᱢᱟ ᱩᱞ ᱪᱟᱴᱱᱤ ᱠᱟᱱᱟ ᱪᱮ? ᱟᱨ ᱟᱢ ᱫᱚᱢ ᱡᱚᱢ ᱠᱮᱜᱼᱟ ᱪᱮ ᱵᱟᱝᱟ? ᱟᱹᱣᱨᱤᱢ ᱡᱚᱢᱟ? ᱡᱚᱢ ᱞᱮᱜᱮ ᱵᱚᱱ ᱛᱚᱵᱮ ᱱᱤᱛᱚᱜ ᱫᱚ᱾ ᱪᱮᱫ ᱮᱢ ᱢᱮᱱᱮᱫᱼᱟ? ᱡᱚᱢ ᱞᱮᱜᱮ ᱵᱚᱱ ᱟᱨ ᱤᱱᱟᱹ ᱯᱚᱨᱮ ᱱᱟᱦᱟᱜ ᱟᱨᱦᱚᱸ ᱵᱚ ᱠᱟᱛᱷᱟᱜᱼᱟ᱾ ᱦᱮᱸ ᱪᱮ? ᱟᱡ ᱫᱚ ᱡᱚᱢ ᱦᱩᱭ ᱜᱚᱫ ᱠᱮᱜᱼᱟ, ᱤᱧ ᱦᱚᱸ ᱛᱟᱭᱱᱚᱢ ᱫᱷᱟᱨᱟ ᱧᱚᱜ ᱞᱮᱱᱟ ᱱᱟᱥᱮᱱᱟᱜ᱾ ᱩᱢ ᱠᱚᱛᱮᱧ ᱞᱮᱴ ᱜᱚᱫ ᱮᱱᱟ ᱛᱚ, ᱚᱱᱟ ᱠᱷᱟᱹᱛᱤᱨ ᱱᱟᱦᱟᱜ᱾ ᱫᱮᱞᱟ ᱵᱚᱱ ᱮᱦᱚᱵ ᱩᱛᱟᱹᱨ ᱞᱮᱜᱮ ᱟᱵᱚ ᱦᱚᱸ᱾ ᱟᱨ ᱱᱩᱭ ᱵᱟᱹᱵᱩ ᱱᱟᱦᱟᱜ ᱛᱟᱵᱚᱱ ᱱᱟᱣᱟ ᱯᱷᱳᱱᱮ ᱟᱹᱜᱩ ᱠᱟᱜᱼᱟ, ᱢᱚᱴᱨᱳᱞᱟ ᱨᱮᱱᱟᱜ᱾ ᱱᱚᱜᱼᱚᱭ ᱛᱚᱨᱟ᱾ ᱟᱫᱚ ᱚᱱᱟ ᱜᱮᱵᱚ ᱵᱷᱮᱨᱤᱯᱷᱟᱭ ᱧᱚᱜᱟ᱾ ᱟᱨ ᱤᱱᱟᱹ ᱯᱚᱨᱮ ᱱᱟᱦᱟᱜ ᱵᱚᱱ ᱧᱮᱞ ᱧᱚᱜᱟ ᱱᱟᱦᱟᱜ ᱠᱮᱢᱮᱨᱟ ᱠᱚ ᱪᱮᱫ ᱞᱮᱠᱟ, ᱛᱤᱱᱟᱹᱜ ᱢᱮᱜᱟ ᱯᱤᱠᱥᱮᱞ ᱢᱮᱱᱟᱜᱼᱟ ᱟᱨ ᱛᱤᱱᱟᱹᱜ ᱮᱢ ᱮᱭᱤᱪ ᱢᱮᱱᱟᱜᱼᱟ, ᱡᱚᱛᱚ ᱱᱟᱦᱟᱜ ᱵᱚᱱ ᱵᱟᱰᱟᱭᱟ ᱱᱟᱦᱟᱜ᱾ Hey Google, make a call. Okay. Hey Google, set timer for 5 minutes. Okay, ᱱᱚᱣᱟ ᱦᱩᱭᱱᱟ᱾ ᱱᱚᱜᱼᱚᱭ ᱛᱚᱨᱟ ᱱᱟᱦᱟᱜ ᱦᱩᱭ ᱤᱫᱤ ᱜᱚᱫ ᱟᱠᱟᱱᱟ᱾ ᱥᱟᱭᱤᱱ ᱢᱤ᱾ ᱛᱟᱨᱯᱚᱨᱮ ᱱᱤᱛᱚᱜ ᱫᱚ ᱳᱠᱮ᱾ ᱟᱨ ᱦᱩᱭᱱᱟ ᱛᱟᱵᱚᱱ, ᱠᱚᱢᱯᱞᱤᱴ ᱠᱮᱜᱼᱟ ᱵᱚᱱ ᱱᱚᱣᱟ ᱦᱚᱸ᱾ ᱤᱭᱩᱴᱩᱵᱽ ᱵᱚ ᱪᱟᱹᱞᱩ ᱵᱤᱰᱟᱹᱣ ᱧᱚᱜᱟ᱾ ᱪᱮᱫ ᱵᱚ ᱥᱟᱨᱪᱟ? ᱟᱪᱪᱷᱟ, ᱟᱵᱚᱣᱟᱜ ᱧᱩᱛᱩᱢ ᱜᱮ᱾ ᱟᱵᱚᱣᱟᱜ ᱱᱟᱦᱟᱜ ᱵᱚᱱ ᱪᱟᱹᱞᱩ ᱵᱤᱰᱟᱹᱣ ᱧᱚᱜᱮᱜᱼᱟ᱾ ᱱᱚᱜᱼᱚ ᱱᱚᱣᱟ᱾ ᱱᱚᱣᱟ ᱛᱮᱦᱮᱧᱟᱜ ᱠᱟᱱᱟ ᱱᱟᱦᱟᱜ᱾ ᱠᱮᱢᱮᱨᱟ ᱠᱚᱵᱚ ᱴᱮᱥᱴᱤᱝ ᱧᱚᱜᱟ, ᱪᱮᱫ ᱞᱮᱠᱟ ᱧᱮᱞᱚᱜ ᱠᱟᱱᱟ᱾ ᱟᱨ ᱵᱷᱤᱰᱤᱭᱳ ᱨᱮᱠᱚᱨᱰᱤᱝ ᱮᱦᱚᱵ ᱮᱱᱟ᱾ ᱪᱮᱫ ᱞᱮᱠᱟ ᱡᱩᱢ ᱠᱚ? ᱱᱚᱛᱮ ᱵᱚᱱ ᱵᱤᱰᱟᱹᱣ ᱧᱚᱜᱟ᱾ ᱨᱮᱠᱚᱨᱰᱤᱝ ᱮᱦᱚᱵ ᱮᱱᱟ᱾ ᱪᱮᱫ ᱞᱮᱠᱟ ᱡᱩᱢ ᱠᱚ? ᱱᱚᱜᱼᱚ ᱱᱚᱝᱠᱟ ᱱᱟᱜ ᱧᱮᱞᱚᱜ ᱠᱟᱱᱟ ᱱᱚᱣᱟ ᱯᱷᱳᱱ ᱨᱮᱫᱚ᱾ ᱱᱚᱜᱼᱚᱭ ᱛᱚᱨᱟ ᱯᱷᱳᱱ ᱯᱩᱨᱟᱹ ᱥᱮᱴᱟᱯ ᱦᱩᱭ ᱠᱮᱜᱼᱟ ᱵᱚᱱ, ᱡᱚᱛᱚᱣᱟᱜ ᱥᱟᱭᱤᱱ ᱠᱮᱜᱼᱟ ᱵᱚᱱ᱾ ᱟᱨ ᱱᱚᱜᱼᱚᱭ ᱢᱚᱴᱨᱳᱞᱟ᱾ ᱟᱨ ᱛᱤᱱᱟᱹᱜ mAh ᱚᱱᱟ ᱠᱚ ᱧᱮᱞᱮᱫᱼᱟ ᱱᱟᱜ᱾ ᱛᱚ ᱱᱚᱣᱟ ᱯᱷᱳᱱ ᱢᱟ ᱱᱟᱜ ᱤᱧ ᱞᱟᱹᱭᱮᱫ ᱯᱮ, ᱱᱚᱣᱟ ᱢᱟ ᱢᱚᱴᱨᱳᱞᱟ ᱨᱮᱱᱟᱜ ᱯᱷᱳᱱ ᱠᱟᱱᱟ᱾ ᱢᱚᱰᱮᱞ ᱫᱚ ᱱᱟᱜ ᱛᱟᱭ ᱦᱩᱭᱩᱜ ᱠᱟᱱᱟ ᱢᱳᱴᱳ E32᱾ Battery mAh ᱫᱚ ᱦᱩᱭᱩᱜ ᱠᱟᱱᱟ 5000, ᱟᱨ ᱥᱴᱳᱨᱮᱡᱽ ᱫᱚ ᱮᱢ ᱟᱠᱟᱫᱼᱟ 64 GB, ᱟᱨ ᱨᱮᱢ ᱫᱚ ᱦᱩᱭᱩᱜ ᱠᱟᱱᱟ 4 GB᱾ ᱛᱚ ᱱᱚᱜᱼᱚ ᱱᱚᱝᱠᱟ ᱵᱚᱱ ᱧᱮᱞ ᱠᱮᱜᱼᱟ, ᱱᱚᱜᱼᱚᱭ ᱛᱚᱨᱟ ᱯᱷᱳᱱ ᱠᱚ ᱪᱮᱫ ᱞᱮᱠᱟ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱭᱯᱷᱳᱱ ᱞᱮᱠᱟ ᱪᱮ ᱵᱟᱝᱟ? ᱯᱩᱨᱟᱹ ᱯᱩᱱ ᱠᱚᱬ ᱜᱮ ᱱᱚᱣᱟ ᱠᱚᱨᱮ ᱦᱚᱸ, ᱱᱚᱜᱼᱚᱭ ᱟᱭᱯᱷᱳᱱ ᱦᱚᱸ ᱚᱱᱠᱟ ᱜᱮ ᱛᱟᱦᱮᱱᱟ᱾ ᱟᱨ ᱠᱩᱞᱤ ᱧᱚᱜ ᱜᱮᱭᱟ ᱵᱚᱱ, ᱪᱮᱫ ᱞᱮᱠᱟᱢ ᱫᱚᱠᱟᱱ ᱨᱮᱢ ᱦᱟᱛᱟᱣ ᱠᱮᱜᱼᱟ ᱪᱮ ᱤᱭᱟᱹ ᱛᱮᱜᱮ, ᱚᱱᱞᱟᱭᱤᱱ ᱛᱮᱜᱮ? ᱚᱱᱞᱟᱭᱤᱱ ᱛᱮᱜᱮ᱾ ᱚᱱᱞᱟᱭᱤᱱ ᱛᱮᱜᱮ? ᱦᱮᱸ᱾ ᱪᱮᱫ ᱞᱮᱠᱟ ᱠᱚᱲᱟ ᱟᱜ ᱜᱮᱢ ᱵᱟᱪᱷᱟᱣ ᱠᱟᱜᱼᱟ ᱵᱟᱝ? ᱦᱮᱸ᱾ ᱱᱚᱜᱼᱚᱭ ᱛᱚᱵᱮ᱾ ᱟᱨ ᱡᱚᱛᱚᱣᱟᱜ ᱱᱟᱜ ᱵᱚ ᱠᱚᱢᱯᱞᱤᱴ ᱠᱮᱜᱼᱟ᱾ ᱟᱨ ᱵᱟᱨᱦᱮ ᱥᱮᱫ ᱵᱚᱱ ᱚᱰᱚᱠ ᱧᱚᱜ ᱠᱟᱱᱟ, ᱱᱚᱛᱮ ᱠᱩᱞᱦᱤ ᱥᱮᱫ ᱨᱮ᱾ ᱟᱨ ᱱᱚᱜᱼᱚ ᱱᱚᱝᱠᱟ ᱵᱟᱨᱦᱮ ᱥᱮᱫ ᱟᱹᱰᱤ ᱠᱚᱰᱟ ᱩᱱᱟᱹᱣ ᱟᱠᱟᱫ ᱫᱟᱜ, ᱱᱚᱛᱮ ᱦᱚᱸ ᱟᱨ ᱱᱟᱛᱮ ᱦᱚᱸ, ᱱᱚᱛᱮ ᱦᱚᱸ᱾ ᱟᱨ ᱟᱹᱰᱤ ᱥᱚᱠᱛᱚ ᱩᱱᱟᱹᱣ ᱟᱠᱟᱫ᱾ ᱫᱤᱱ ᱜᱮ ᱱᱮᱛᱟᱨ ᱡᱚᱦᱚᱜ ᱫᱚ ᱫᱤᱱ ᱜᱮ ᱟᱹᱭᱩᱵ ᱡᱚᱦᱚᱜ ᱢᱟ, ᱱᱮᱛᱟᱨ ᱫᱤᱱ ᱢᱟ ᱫᱤᱱ ᱜᱮ ᱟᱹᱭᱩᱵ ᱡᱚᱦᱚᱜ ᱢᱟ ᱫᱟᱜ ᱞᱮᱠᱟᱭ ᱩᱱᱟᱹᱣ ᱠᱟᱜᱼᱟ ᱯᱩᱨᱟᱹ᱾ ᱟᱨ ᱫᱟᱜ ᱜᱮᱭᱟ, ᱦᱚᱞᱟ ᱦᱚᱸᱭ ᱫᱟᱜ ᱠᱮᱜᱼᱟ, ᱛᱮᱦᱮᱧ ᱦᱚᱸ ᱱᱟᱜ ᱫᱟᱜ ᱞᱮᱠᱟ ᱵᱩᱡᱷᱟᱹᱜ ᱠᱟᱱᱟ, ᱢᱟᱱᱮ ᱫᱟᱜ ᱜᱮᱭᱟ ᱱᱟᱜ᱾ ᱪᱮᱫ ᱮᱢ ᱢᱮᱱᱮᱫᱼᱟ? ᱫᱟᱜ ᱜᱮᱭᱟ ᱪᱮ? ᱟᱨ ᱱᱚᱜᱼᱚᱭ ᱢᱤᱫᱴᱤᱡ ᱵᱟᱹᱵᱩ ᱛᱟᱵᱚ ᱴᱷᱤᱠᱟᱹ ᱠᱟᱭ ᱯᱮ, ᱱᱩᱭ ᱦᱚᱸ ᱞᱟᱭᱠᱤ ᱨᱤᱱᱤᱡ ᱯᱷᱮᱢᱟᱥ ᱦᱤᱨᱳ ᱠᱟᱱᱟ᱾ ᱛᱚ ᱟᱨ ᱛᱮᱦᱮᱧᱟᱜ ᱵᱞᱚᱜ ᱫᱚ ᱱᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾